ᱡᱚᱦᱟᱨ ᱜᱮ ᱜᱟᱛᱮ ᱠᱚ, ᱱᱚᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱫᱮᱞᱟ ᱵᱚᱱ ᱛᱚᱵᱮ ᱡᱤᱠᱮ ᱠᱟᱣᱩᱱᱴᱰᱟᱣᱩᱱ ᱵᱚᱱ ᱮᱦᱚᱵ ᱞᱮᱜᱮ᱾ 1 ᱱᱚᱢᱵᱚᱨ ᱠᱩᱠᱞᱤ, ᱫᱟᱸᱥᱟᱭ ᱮᱱᱮᱡ ᱥᱮᱨᱮᱧ ᱨᱮᱫᱚ ᱪᱮᱫ ᱣᱟᱫᱽ ᱭᱚᱱᱛᱨᱚ ᱵᱮᱵᱚᱦᱟᱨᱚᱜᱼᱟ? ᱚᱯᱥᱮᱱ ᱮ ᱴᱟᱢᱟᱠ, ᱵᱤ ᱰᱷᱟᱠ, ᱥᱤ ᱵᱷᱩᱣᱟᱹᱝ, ᱰᱤ ᱪᱚᱲᱪᱚᱲᱤ᱾ ᱛᱮᱞᱟ ᱚᱯᱥᱮᱱ ᱥᱤ ᱵᱷᱩᱣᱟᱹᱝ᱾ 2 ᱱᱚᱢᱵᱚᱨ ᱠᱩᱠᱞᱤ, ᱥᱚᱦᱨᱟᱭ ᱨᱮ ᱠᱷᱩᱱᱴᱟᱹᱣ ᱦᱤᱞᱳᱜ ᱠᱟᱰᱟᱭᱟᱜ ᱰᱟᱹᱝᱨᱤ ᱠᱷᱩᱱᱴᱤ ᱨᱮ ᱛᱚᱞ ᱠᱟᱛᱮ ᱠᱚ ᱪᱤᱠᱟ ᱠᱚᱣᱟ? ᱚᱯᱥᱮᱱ ᱮ ᱫᱟᱞ ᱠᱚᱣᱟ ᱠᱚ, ᱵᱤ ᱫᱟᱜᱽ ᱠᱚᱣᱟ ᱠᱚ, ᱥᱤ ᱪᱩᱯᱤ ᱨᱮᱠᱚ ᱚᱨ ᱠᱚᱣᱟ, ᱰᱤ ᱥᱟᱨᱦᱟᱣ ᱠᱚᱣᱟ᱾ ᱛᱮᱞᱟ ᱚᱯᱥᱮᱱ ᱰᱤ ᱪᱟᱨᱦᱟᱣ ᱠᱚᱣᱟ ᱠᱚ᱾ 3 ᱱᱚᱢᱵᱚᱨ ᱠᱩᱠᱞᱤ, ᱚᱠᱟ ᱮᱱᱮᱡ ᱥᱮᱨᱮᱧ ᱠᱷᱟᱹᱞᱤ ᱠᱚᱲᱟ ᱦᱚᱛᱮ ᱛᱮ ᱦᱩᱭᱩᱜᱼᱟ? ᱚᱯᱥᱮᱱ ᱮ ᱰᱟᱱᱴᱟ, ᱵᱤ ᱰᱟᱦᱟᱨ, ᱥᱤ ᱯᱟᱛᱟ, ᱰᱤ ᱞᱟᱜᱽᱬᱮ᱾ ᱛᱮᱞᱟ ᱚᱯᱥᱮᱱ ᱮ ᱰᱟᱱᱴᱟ᱾ 4 ᱱᱚᱢᱵᱚᱨ ᱠᱩᱠᱞᱤ, ᱵᱷᱚᱜᱽᱱᱟᱰᱤ ᱫᱚ ᱪᱮᱫ ᱛᱮ ᱱᱟᱢᱰᱟᱠ ᱟᱠᱟᱱᱟ? ᱚᱯᱥᱮᱱ ᱮ ᱥᱤᱫᱩ ᱢᱩᱨᱢᱩ ᱡᱟᱱᱟᱢ ᱡᱟᱭᱜᱟ, ᱵᱤ ᱵᱟᱹᱡᱟᱹᱞ ᱡᱟᱱᱟᱢ ᱡᱟᱭᱜᱟ, ᱥᱤ ᱛᱤᱞᱠᱟ ᱢᱩᱨᱢᱩ ᱡᱟᱱᱟᱢ ᱡᱟᱭᱜᱟ, ᱰᱤ ᱵᱤᱨᱥᱟ ᱢᱩᱱᱰᱟ ᱡᱟᱱᱟᱢ ᱡᱟᱭᱜᱟ᱾ ᱛᱮᱞᱟ ᱚᱯᱥᱮᱱ ᱮ ᱥᱤᱫᱩ ᱢᱩᱨᱢᱩ ᱡᱟᱱᱟᱢ ᱡᱟᱭᱜᱟ᱾ 5 ᱱᱚᱢᱵᱚᱨ ᱠᱩᱠᱞᱤ, ᱡᱟᱱᱩᱣᱟᱨᱤ 1939 ᱥᱟᱞ ᱫᱚ ᱚᱠᱚᱭ ᱚᱱᱚᱞᱤᱭᱟᱹᱣᱟᱜ ᱡᱟᱱᱟᱢ ᱢᱟᱦᱟ ᱠᱟᱱᱟ? ᱚᱯᱥᱮᱱ ᱮ ᱵᱟᱵᱩᱞᱟᱞ ᱢᱩᱨᱢᱩ, ᱵᱤ ᱰᱚᱢᱟᱱ ᱥᱟᱦᱩ ᱥᱟᱢᱤᱨ, ᱥᱤ ᱫᱤᱜᱚᱢᱵᱚᱨ ᱦᱟᱸᱥᱫᱟ, ᱰᱤ ᱴᱷᱟᱠᱩᱨ ᱯᱨᱚᱥᱟᱫᱽ ᱢᱩᱨᱢᱩ᱾ ᱛᱮᱞᱟ, ᱚᱯᱥᱮᱱ ᱮ, ᱵᱟᱵᱩᱞᱟᱞ ᱢᱩᱨᱢᱩ᱾ ᱛᱩᱨᱩᱭ ᱱᱚᱢᱵᱚᱨ ᱠᱩᱠᱞᱤ, ᱵᱮᱥᱨᱟ ᱦᱚᱲ ᱠᱚᱫᱚ ᱪᱤᱞᱤ ᱢᱮᱱᱛᱮ ᱠᱚ ᱵᱟᱰᱟᱭᱚᱜᱼᱟ? ᱚᱯᱥᱮᱱ ᱮ, ᱯᱩᱨᱩᱫᱷᱩᱞ, ᱵᱤ, ᱵᱟᱭᱟᱨ, ᱥᱤ, ᱥᱤᱯᱟᱹᱦᱤ, ᱰᱤ, ᱨᱟᱯᱟᱡᱽ᱾ ᱛᱮᱞᱟ, ᱚᱯᱥᱮᱱ ᱵᱤ, ᱵᱟᱭᱟᱨ᱾ ᱮᱭᱟᱭ ᱱᱚᱢᱵᱚᱨ ᱠᱩᱠᱞᱤ, ᱥᱤᱫᱩ ᱢᱩᱨᱢᱩ ᱦᱩᱞ ᱵᱤᱨᱩᱫᱽ ᱨᱮ ᱤᱝᱨᱮᱡᱽ ᱥᱚᱨᱠᱟᱨ ᱫᱚ ᱢᱟᱨᱥᱟᱞ ᱞᱚ ᱛᱤᱥᱮ ᱮᱦᱚᱵ ᱞᱮᱫᱼᱟ? ᱚᱯᱥᱮᱱ ᱮ, ᱰᱤᱥᱮᱢᱵᱚᱨ 1756, ᱵᱤ, ᱱᱚᱵᱷᱮᱢᱵᱚᱨ 1856, ᱥᱤ, ᱱᱚᱵᱷᱮᱢᱵᱚᱨ 1930, ᱰᱤ, ᱢᱟᱨᱪ 1850᱾ ᱛᱮᱞᱟ, ᱚᱯᱥᱮᱱ ᱵᱤ, ᱱᱚᱵᱷᱮᱢᱵᱚᱨ 1856᱾ ᱤᱨᱟᱹᱞ ᱱᱚᱢᱵᱚᱨ ᱠᱩᱠᱞᱤ, ᱵᱤᱨᱥᱟ ᱢᱩᱱᱰᱟ ᱟᱭᱳᱣᱟᱜ ᱧᱩᱛᱩᱢ ᱫᱚ ᱪᱮᱫ ᱠᱟᱱ ᱛᱟᱭᱟ? ᱚᱯᱥᱮᱱ ᱮ, ᱠᱟᱹᱫᱢᱤ ᱢᱩᱱᱰᱟ, ᱵᱤ, ᱞᱚᱞᱤᱛᱟ ᱢᱩᱱᱰᱟ, ᱥᱤ, ᱠᱚᱱᱛᱤ ᱢᱩᱱᱰᱟ, ᱰᱤ, ᱢᱟᱹᱱᱤ ᱢᱩᱱᱰᱟ᱾ ᱛᱮᱞᱟ, ᱚᱯᱥᱮᱱ ᱮ, ᱠᱟᱹᱫᱢᱤ ᱢᱩᱱᱰᱟ᱾ ᱟᱨᱮ ᱱᱚᱢᱵᱚᱨ ᱠᱩᱠᱞᱤ, ᱥᱟᱱᱛᱷᱟᱞᱤ ᱦᱚᱲ ᱥᱮᱨᱮᱧ ᱫᱚ ᱛᱤᱱᱟᱹᱜ ᱵᱷᱟᱜᱽ ᱨᱮᱠᱚ ᱦᱟᱹᱴᱤᱧ ᱟᱠᱟᱫᱟ? ᱚᱯᱥᱮᱱ ᱮ, ᱵᱟᱨ ᱵᱷᱟᱜᱽ, ᱵᱤ, ᱯᱮ ᱵᱷᱟᱜᱽ, ᱥᱤ, ᱯᱩᱱ ᱵᱷᱟᱜᱽ, ᱰᱤ, ᱢᱚᱬᱮ ᱵᱷᱟᱜᱽ᱾ ᱛᱮᱞᱟ, ᱚᱯᱥᱮᱱ ᱮ, ᱵᱟᱨ ᱵᱷᱟᱜᱽ᱾ 10 ᱱᱚᱢᱵᱚᱨ ᱠᱩᱠᱞᱤ, ᱚᱛ ᱩᱴᱟᱹ ᱵᱷᱮᱱᱛᱟ ᱠᱟᱛᱷᱟ ᱨᱮᱱᱟᱜ ᱢᱟᱱᱮ ᱫᱚ ᱪᱮᱫ ᱠᱟᱱᱟ? ᱚᱯᱥᱮᱱ ᱮ, ᱥᱤᱢ ᱡᱤᱞ, ᱵᱤ, ᱥᱩᱠᱨᱤ ᱡᱤᱞ, ᱥᱤ, ᱢᱮᱨᱚᱢ ᱡᱤᱞ, ᱰᱤ, ᱦᱟᱹᱠᱩ ᱡᱤᱞ᱾ ᱛᱮᱞᱟ, ᱚᱯᱥᱮᱱ ᱵᱤ, ᱥᱩᱠᱨᱤ ᱡᱤᱞ᱾